ᱥᱟᱱᱟᱢ ᱠᱚᱜᱮ ᱥᱟᱹᱜᱩᱱ ᱡᱚᱦᱟᱨ᱾ ᱯᱩᱭᱞᱩ ᱛᱮᱵᱚᱱ ᱵᱟᱰᱟᱭ ᱞᱮᱜᱮ, ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱫᱚ ᱪᱮᱫ ᱮᱣᱟᱨᱰ ᱠᱟᱱᱟ, ᱱᱚᱣᱟ ᱮᱣᱟᱨᱰ ᱫᱚ ᱚᱠᱟ ᱠᱷᱚᱱ ᱮᱛᱚᱦᱚᱵ ᱞᱮᱱᱟ ᱟᱨ ᱚᱠᱚᱭ ᱦᱚᱛᱮᱡ ᱛᱮ ᱱᱚᱣᱟ ᱮᱣᱟᱨᱰ ᱫᱚᱠᱚ ᱮᱢ ᱮᱫᱟ᱾ ᱤᱱᱟᱹ ᱯᱚᱨᱮ ᱵᱚᱱ ᱵᱟᱰᱟᱭᱟ ᱟᱵᱚᱭᱤᱡ ᱴᱚᱯ ᱥᱤᱝᱜᱟᱨ ᱞᱟᱱᱛᱤᱛᱤ ᱠᱤᱥᱠᱩ ᱡᱟᱦᱟᱸ ᱮᱣᱟᱨᱰ ᱮ ᱧᱟᱢ ᱟᱠᱟᱫ ᱫᱚ, ᱱᱚᱣᱟ ᱮᱣᱟᱨᱰ ᱵᱟᱨᱮᱛᱮ ᱪᱮᱫ ᱮ ᱢᱮᱱᱮᱫᱼᱟ, ᱤᱱᱟᱹ ᱵᱚᱱ ᱵᱟᱰᱟᱭᱟ᱾ ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱫᱚ ᱡᱟᱹᱛᱤᱭᱚ ᱥᱛᱚᱨ ᱨᱮ ᱚᱱᱛᱚᱨᱜᱚᱛᱚ ᱢᱮᱱᱟᱜᱼᱟ᱾ ᱯᱷᱤᱞᱢ ᱤᱱᱰᱟᱥᱴᱨᱤ ᱛᱮ ᱱᱚᱣᱟ ᱯᱩᱨᱚᱥᱠᱟᱨ ᱫᱚ ᱡᱚᱛᱚ ᱠᱷᱚᱱ ᱞᱟᱹᱴᱩᱣᱟ᱾ ᱵᱷᱟᱨᱚᱛ ᱨᱮ ᱯᱩᱭᱞᱩ ᱪᱚᱞᱚᱛᱪᱤᱛᱨᱚ ᱛᱟᱦᱮᱸᱭᱟ ᱨᱟᱡᱟ ᱦᱚᱨᱤᱥᱪᱚᱱᱫᱨᱚ, ᱢᱩᱠᱛᱤ ᱧᱟᱢ ᱞᱮᱫᱟᱭ 1913 ᱥᱟᱞ ᱨᱮ᱾ ᱱᱚᱣᱟ ᱪᱚᱞᱚᱛᱪᱤᱛᱨᱚ ᱵᱮᱱᱟᱣ ᱞᱮᱫᱟᱭ ᱦᱚᱨᱤᱥᱪᱚᱱᱫᱨᱚ ᱜᱳᱵᱤᱱᱫᱚ ᱯᱷᱟᱞᱠᱮ᱾ ᱫᱟᱫᱟ ᱥᱟᱦᱮᱵᱽ ᱯᱩᱨᱚᱥᱠᱟᱨ ᱫᱚ ᱩᱱᱤᱭᱟᱜ ᱧᱩᱛᱩᱢ ᱛᱮᱠᱚ ᱮᱢᱟ᱾ 1969 ᱥᱟᱞ ᱠᱷᱚᱱ ᱱᱚᱣᱟ ᱯᱩᱨᱚᱥᱠᱟᱨ ᱫᱚᱠᱚ ᱮᱛᱚᱦᱚᱵ ᱟᱠᱟᱫᱟ᱾ ᱫᱮᱵᱤᱠᱟ ᱨᱟᱱᱤ 1969 ᱥᱟᱞᱮ, 1969 ᱨᱮ᱾ ᱤᱱᱟᱹ ᱯᱚᱨᱮ ᱯᱩᱨᱚᱥᱠᱟᱨ ᱨᱤᱱᱤᱡ ᱜᱷᱳᱥᱤᱛᱚ ᱦᱩᱭ ᱟᱠᱟᱱᱟᱭ ᱯᱚᱨᱤᱪᱟᱞᱚᱠ ᱥᱚᱛᱭᱚᱡᱤᱛ ᱨᱟᱭ, ᱜᱟᱭᱤᱠᱟ ᱞᱚᱛᱟ ᱢᱚᱧᱜᱮᱥᱠᱟᱨ, ᱚᱵᱷᱤᱱᱮᱛᱟ ᱫᱤᱞᱤᱯ ᱠᱩᱢᱟᱨ, ᱚᱵᱷᱤᱱᱮᱛᱟ ᱚᱢᱤᱛᱟᱵᱷ ᱵᱚᱪᱪᱚᱱ, ᱟᱨᱚ ᱟᱭᱢᱟ ᱠᱚ᱾ ᱡᱚᱦᱟᱨ ᱥᱟᱱᱟᱢ ᱠᱚ᱾ ᱯᱟᱨᱚᱢᱮᱱ 24th of August, Andhra Association, Lodhi Road, New Delhi ᱨᱮ Dada Saheb Phalke Icon Award Films Association 2024 ᱯᱟᱦᱴᱟ ᱠᱷᱚᱱ ᱵᱟᱨ ᱫᱤᱱ ᱵᱮᱯᱤ ᱢᱤᱫᱴᱮᱱ ᱟᱣᱟᱨᱰ ᱯᱷᱟᱝᱥᱚᱱ ᱦᱩᱭᱮᱱᱟ᱾ ᱚᱱᱟᱨᱮ ᱤᱧ ᱱᱟᱨᱤ ᱥᱚᱠᱛᱤ ᱟᱭᱠᱚᱱᱤᱠ ᱥᱟᱱᱛᱟᱞᱤ ᱥᱤᱝᱜᱟᱨ ᱦᱤᱥᱟᱹᱵ ᱛᱮ ᱥᱤᱨᱯᱟᱹ ᱧᱟᱢ ᱠᱟᱛᱮ ᱟᱹᱰᱤ ᱢᱚᱡᱽ, ᱟᱹᱰᱤ ᱜᱚᱨᱚᱵᱽ, ᱟᱹᱰᱤ ᱨᱟᱹᱥᱠᱟᱹᱧ ᱵᱩᱡᱷᱟᱹᱣ ᱮᱫᱟ᱾ I want to thanks the chairman of the organization, Mr. Kalyanji Jana, and जिनके बदौलत हम वहाँ पहुँचे हैं, हमारे एमएलए साहब बुधराय टुडू जी, उन्हें बहुत बहुत धन्यवाद। और वहाँ बहुत से रिस्पेक्टेड गेस्ट थे। दुबई से थे डॉक्टर कबीर, उन्हें भी बहुत बहुत प्रणाम। I want to thanks वहाँ आने के लिए, and I am so glad that I am also a part of them. And after all, I want to thanks my family, my all-time biggest supporters. ᱡᱤᱭᱚᱱ ᱰᱟᱦᱟᱨ ᱛᱟᱲᱟᱢ ᱦᱚᱨ ᱨᱮ ᱱᱚᱝᱠᱟ ᱜᱮ ᱟᱯᱮ ᱠᱚᱣᱟᱜ ᱛᱷᱩᱢ ᱫᱟᱲᱮᱧ ᱧᱟᱢ ᱤᱫᱤᱭ ᱢᱟ ᱵᱟᱲᱮ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱟᱦᱟᱸ ᱮᱣᱟᱨᱰ ᱱᱤᱛᱚᱜ ᱮ ᱧᱟᱢ ᱟᱠᱟᱫᱟᱭ, ᱚᱱᱟ ᱫᱚ ᱢᱤᱫᱴᱟᱝ ᱚᱨᱜᱟᱱᱟᱭᱡᱮᱥᱚᱱ ᱥᱮ NGO ᱛᱚᱨᱚᱯ ᱠᱷᱚᱱᱟᱜ ᱮᱢᱟ ᱠᱚᱣᱟ, ᱡᱟᱦᱟᱸᱭ ᱫᱚ ᱟᱵᱚᱭᱤᱡ ᱴᱮᱞᱮᱱᱴᱮᱰ ᱥᱤᱝᱜᱟᱨ ᱧᱟᱢ ᱟᱠᱟᱫᱟᱭ ᱞᱟᱱᱛᱤᱛᱤ ᱠᱤᱥᱠᱩ᱾ ᱚᱱᱟ ᱮᱣᱟᱨᱰ ᱨᱮᱱᱟᱜ ᱧᱩᱛᱩᱢ ᱫᱚ ᱫᱟᱫᱟ ᱥᱟᱦᱮᱵᱽ ᱯᱷᱟᱞᱠᱮ ᱟᱭᱠᱚᱱᱤᱠ ᱮᱣᱟᱨᱰ, ᱱᱟᱨᱤ ᱥᱚᱠᱛᱤ ᱟᱭᱠᱚᱱᱤᱠ ᱮᱪᱤᱵᱷᱢᱮᱱᱴ ᱮᱣᱟᱨᱰ 2024᱾ ᱚᱨᱜᱟᱱᱟᱭᱤᱡᱽ ᱦᱚᱸᱠᱚ ᱡᱩᱫᱟᱹ ᱜᱮᱭᱟ᱾ ᱡᱟᱦᱟᱸᱭ CEO ᱠᱟᱱᱟᱭ, ᱩᱱᱤᱭᱟᱜ ᱧᱩᱛᱩᱢ ᱫᱚ ᱛᱟᱭ ᱦᱩᱭᱩᱜ ᱠᱟᱱᱟ ᱠᱚᱭᱞᱟᱱᱡᱤ ᱡᱟᱱᱟ᱾ ᱟᱭᱢᱟ ᱦᱚᱲ ᱮ ᱵᱟᱪᱷᱟᱣᱮᱫ ᱠᱚᱣᱟᱭ ᱟᱨ ᱱᱚᱝᱠᱟᱱ ᱮᱣᱟᱨᱰ ᱮ ᱮᱢᱟ ᱠᱚ ᱠᱟᱱᱟᱭ, ᱥᱟᱨᱦᱟᱣᱮᱫ ᱠᱚᱣᱟᱭ᱾ ᱞᱟᱱᱛᱤᱛᱤ ᱠᱤᱥᱠᱩ ᱡᱟᱦᱟᱸᱭ ᱧᱟᱢ ᱟᱠᱟᱫᱟᱭ, ᱚᱱᱟ ᱨᱮᱱᱟᱜ ᱥᱚᱱᱢᱟᱱ ᱦᱚᱸ ᱟᱹᱰᱤ ᱢᱟᱨᱟᱝᱟ᱾ ᱚᱱᱟᱛᱮ ᱱᱚᱣᱟ ᱫᱚ ᱯᱩᱭᱞᱩ ᱥᱴᱮᱡᱽ ᱠᱟᱱ ᱛᱟᱭᱟ ᱞᱟᱦᱟᱛᱮ ᱥᱮᱱᱚᱜ ᱨᱮᱱᱟᱜ᱾ ᱦᱤᱡᱩᱜ ᱠᱟᱱ ᱫᱤᱱ ᱨᱮ ᱡᱮᱱᱚ ᱱᱚᱝᱠᱟ ᱜᱮ ᱞᱟᱦᱟ ᱥᱮᱱ ᱮ ᱟᱡᱟᱜ ᱠᱩᱨᱩᱢᱩᱴᱩ ᱛᱮ ᱦᱤᱡᱩᱜ ᱠᱟᱱ ᱫᱤᱱ ᱨᱮ ᱡᱟᱛᱮ ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱮ ᱟᱹᱜᱩ ᱫᱟᱲᱮᱭᱟᱜ ᱢᱟᱭ᱾ ᱚᱱᱟᱛᱮ ᱟᱵᱚ ᱥᱟᱱᱟᱢ ᱥᱚᱢᱟᱡᱽ ᱟᱡ ᱢᱤᱫᱴᱮᱱ ᱱᱟᱣᱟ ᱩᱯᱨᱩᱢᱮ ᱮᱢᱟᱭᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱯᱮᱭᱟᱜ ᱠᱚᱢᱮᱱᱴ ᱛᱟᱞᱟ ᱛᱮᱯᱮ ᱫᱤᱥ ᱦᱩᱫᱤᱥ ᱯᱮ ᱵᱟᱰᱟᱭ ᱦᱚᱪᱚᱧᱟ, ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾ ᱤᱱᱟᱹᱠᱷᱟᱱ ᱟᱨᱦᱚᱸ ᱱᱟᱣᱟᱱ ᱵᱷᱤᱰᱤᱭᱳ ᱟᱯᱮ ᱠᱚ ᱥᱟᱢᱟᱝ ᱨᱤᱧ ᱟᱹᱜᱩ ᱥᱮᱴᱮᱨᱟ᱾